ᱡᱷᱚᱛᱚ ᱠᱚ ᱦᱩᱞ ᱡᱚᱦᱟᱨ, ᱱᱚᱣᱟ ᱡᱟᱦᱮᱨ ᱜᱟᱲ ᱦᱟᱸᱥᱫᱟ ᱚᱯᱷᱤᱥᱤᱭᱟᱞ ᱤᱭᱩᱴᱩᱵᱽ ᱪᱮᱱᱮᱞ ᱯᱟᱦᱴᱟ ᱠᱷᱚᱱᱟᱜ᱾ ᱛᱚ ᱛᱮᱦᱮᱧ ᱫᱚ ᱟᱵᱚ ᱥᱤᱫᱩ ᱠᱟᱹᱱᱦᱩ ᱦᱩᱞ ᱵᱤᱥᱚᱭ ᱛᱮᱵᱚᱱ ᱠᱟᱛᱷᱟᱜ ᱟᱵᱚᱱ, ᱟᱨ ᱚᱠᱟ ᱠᱚᱨᱮ ᱟᱵᱚ ᱯᱨᱳᱜᱨᱟᱢ ᱠᱚ ᱦᱩᱭᱩᱜ ᱠᱟᱱ ᱛᱟᱵᱚᱱᱟ, ᱚᱱᱟ ᱵᱤᱥᱚᱭ ᱛᱮᱜᱮ ᱵᱚᱱ ᱪᱚᱨᱪᱟᱭᱟ ᱵᱚᱱ᱾ ᱫᱮᱞᱟ ᱵᱚᱱ, ᱟᱵᱚ ᱥᱟᱱᱛᱟᱲ ᱦᱚᱲ ᱠᱚ ᱥᱤᱫᱩ ᱠᱟᱹᱱᱦᱩ ᱦᱩᱞ ᱠᱤᱱ ᱵᱮᱱᱟᱣ ᱞᱮᱫ ᱛᱟᱵᱚᱱᱟ, ᱦᱟᱥᱟ ᱠᱷᱟᱹᱛᱤᱨ ᱛᱮᱠᱤᱱ ᱞᱟᱹᱲᱦᱟᱹᱭ ᱞᱮᱫ ᱛᱟᱵᱚᱱᱟ, ᱟᱨ ᱵᱟᱝ ᱟᱹᱠᱤᱱ ᱟᱵᱚ ᱵᱟᱠᱷᱨᱟ ᱟᱹᱠᱤᱱ ᱡᱤᱵᱚᱱ ᱠᱤᱱ ᱮᱢ ᱟᱠᱟᱫ ᱠᱤᱱ, ᱚᱱᱟ ᱯᱟᱦᱴᱟ ᱛᱮᱵᱚᱱ ᱟᱹᱰᱤ ᱵᱚᱱ ᱱᱮᱦᱚᱨᱚᱜ ᱠᱟᱱᱟ, ᱟᱹᱠᱤᱱ ᱱᱟᱯᱟᱭ ᱨᱮᱠᱤᱱ ᱛᱟᱦᱮᱱ ᱢᱟ ᱟᱨ ᱫᱤᱱ ᱜᱮᱵᱚᱱ ᱩᱭᱦᱟᱹᱨ ᱠᱟᱹᱠᱤᱱ ᱢᱟ᱾ ᱟᱫᱚ ᱡᱮᱛᱮ ᱜᱮ ᱟᱵᱚ ᱥᱟᱱᱛᱟᱲ ᱡᱟᱦᱟᱸ ᱨᱮᱜᱮ ᱦᱩᱞ, ᱢᱟᱱᱮ ᱥᱤᱫᱩ ᱠᱟᱹᱱᱦᱩ ᱢᱩᱴᱷᱟᱹᱱ ᱛᱤᱸᱜᱩ ᱠᱟᱛᱮ ᱚᱸᱰᱮ ᱵᱚᱱ ᱢᱟᱱᱟᱣᱮᱫ ᱛᱟᱹᱠᱤᱱᱟ ᱟᱹᱠᱤᱱᱟᱜ ᱦᱩᱞ ᱢᱟᱦᱟ᱾ ᱟᱫᱚ ᱡᱟᱦᱟᱸ ᱨᱮᱜᱮ ᱡᱟᱦᱟᱸ ᱛᱤᱱᱟᱹᱜ ᱥᱟᱱᱛᱟᱲ ᱜᱮᱵᱚᱱ ᱢᱟᱱᱟᱣ ᱨᱮᱦᱚᱸ, ᱠᱤᱱᱛᱩ ᱡᱮ ᱚᱸᱰᱮ ᱵᱤᱥᱛᱤ ᱮᱴᱟᱜᱟᱜ ᱯᱨᱳᱜᱨᱟᱢ, ᱢᱮᱱᱫᱚ ᱪᱷᱟᱹᱯᱨᱤ ᱮᱱᱮᱡ ᱠᱚ ᱞᱮᱠᱟᱱᱟᱜ ᱠᱚ, ᱟᱨ ᱵᱟᱝ ᱮᱴᱟᱜᱟᱜ ᱮᱱᱴᱟᱨᱴᱮᱱᱢᱮᱱᱴ ᱞᱟᱹᱜᱤᱫ ᱠᱚ ᱵᱤᱥᱛᱤ ᱵᱟᱝ ᱠᱟᱛᱮ, ᱢᱮᱱᱫᱚ ᱦᱩᱞ, ᱥᱤᱫᱩ ᱠᱟᱹᱱᱦᱩ ᱤᱫᱤ ᱛᱟᱹᱠᱤᱱᱟᱜ ᱡᱮᱦᱮᱛᱩ ᱚᱸᱰᱮ ᱵᱚᱸᱜᱟ ᱵᱩᱨᱩ ᱦᱩᱭᱩᱜ ᱠᱟᱱᱟ, ᱟᱨ ᱩᱱᱠᱤᱱᱟᱜ ᱵᱤᱥᱚᱭ ᱛᱮᱜᱮ ᱚᱸᱰᱮ ᱯᱨᱳᱜᱨᱟᱢ ᱵᱮᱱᱟᱜ ᱠᱟᱱᱟ᱾ ᱵᱤᱥᱛᱤ ᱠᱟᱭ ᱛᱮᱫᱚ ᱟᱹᱞᱤᱧᱟᱜ ᱩᱭᱦᱟᱹᱨ ᱛᱮ ᱡᱮ ᱩᱱᱠᱤᱱᱟᱜ ᱦᱤᱥᱴᱨᱤ ᱵᱟᱲᱟᱭ ᱫᱚᱨᱠᱟᱨ᱾ ᱩᱱᱠᱩ ᱟᱵᱚ ᱡᱟᱹᱛᱤ ᱜᱮ ᱥᱟᱱᱛᱟᱲ ᱦᱚᱲ ᱠᱚ ᱪᱟᱞᱟᱣ ᱠᱚᱜᱼᱟ ᱠᱚ, ᱩᱱᱠᱩ ᱦᱚᱸ ᱡᱮᱢᱛᱤ ᱵᱟᱲᱟᱭ ᱫᱚᱨᱠᱟᱨ ᱠᱚ ᱡᱮ ᱱᱩᱠᱤᱱ ᱫᱚ ᱱᱩᱠᱤᱱ ᱠᱟᱱᱟ ᱠᱤᱱ, ᱱᱩᱠᱤᱱ ᱟᱵᱚ ᱞᱟᱹᱜᱤᱫ ᱪᱮᱫ ᱠᱤᱱ ᱠᱟᱹᱢᱤ ᱟᱠᱟᱫᱼᱟ ᱠᱤᱱ᱾ ᱚᱱᱟ ᱥᱟᱞᱟᱜ ᱛᱮ ᱟᱹᱠᱤᱱᱟᱜ ᱡᱤᱵᱚᱱ ᱞᱟᱭᱤᱯᱷ ᱠᱟᱹᱦᱱᱤ ᱠᱚᱦᱚᱸ ᱟᱸᱡᱚᱢ ᱦᱩᱭᱩᱜ ᱫᱚᱨᱠᱟᱨ ᱟᱨ ᱟᱸᱡᱚᱢ ᱦᱚᱪᱚ ᱠᱚ ᱞᱟᱹᱜᱤᱫ ᱫᱚᱨᱠᱟᱨ᱾ ᱮᱱᱮᱡ ᱥᱮᱨᱮᱧ ᱫᱟᱨᱟᱭ ᱛᱮᱜᱮ ᱦᱩᱭᱮᱱ ᱟᱨ ᱵᱟᱝ ᱨᱚᱲ ᱛᱮᱦᱚᱸ ᱦᱩᱭᱮᱱ, ᱢᱚᱱᱮ ᱠᱚᱨᱚ ᱰᱮᱱᱥ ᱯᱨᱳᱜᱨᱟᱢ ᱫᱚᱦᱚ ᱟᱠᱟᱱᱟ, ᱚᱸᱰᱮ ᱢᱤᱫᱴᱟᱝ ᱜᱟᱱ ᱨᱟᱹᱥᱠᱟᱹ ᱞᱟᱹᱜᱤᱫ ᱛᱮᱠᱷᱟᱱ ᱫᱚ ᱟᱨ ᱢᱤᱫᱴᱟᱝ ᱜᱟᱱ ᱫᱚ ᱟᱹᱠᱤᱱᱟᱜ ᱵᱤᱥᱚᱭ ᱛᱮ ᱪᱚᱨᱪᱟ ᱦᱩᱭᱩᱜ ᱫᱚᱨᱠᱟᱨ᱾ ᱟᱨ ᱟᱵᱚ ᱡᱟᱹᱛᱤ ᱠᱤ ᱢᱤᱰᱤᱭᱟ ᱠᱚ, ᱥᱟᱱᱛᱟᱲ ᱨᱮᱱ ᱤᱭᱩᱴᱩᱵᱟᱨ ᱠᱚ, ᱢᱤᱰᱤᱭᱟ ᱠᱚ ᱡᱟᱹᱛᱤ ᱱᱤᱭᱩᱡᱽ ᱠᱚᱠᱚ ᱵᱚᱨᱦᱚᱭᱮᱫ ᱛᱟᱵᱚᱱᱟ, ᱩᱱᱠᱩ ᱠᱚᱦᱚᱸ ᱟᱹᱰᱤᱜᱟᱱ ᱟᱹᱞᱤᱧ ᱨᱤᱠᱩᱭᱮᱥᱴ ᱠᱚᱣᱟᱞᱤᱧ ᱡᱮ ᱡᱟᱹᱛᱤ ᱠᱤ ᱦᱩᱞ ᱯᱨᱳᱜᱨᱟᱢ ᱵᱮᱱᱟᱜ ᱠᱟᱱᱟ, ᱚᱸᱰᱮ ᱡᱷᱚᱛᱚ ᱵᱞᱚᱜ ᱵᱷᱤᱰᱤᱭᱳ ᱠᱟᱛᱮᱫ ᱟᱨ ᱵᱟᱝ ᱚᱸᱰᱮ ᱡᱟᱹᱛᱤ ᱠᱚ ᱪᱟᱞᱟᱣ ᱠᱚᱜᱼᱟ ᱠᱚ, ᱮᱱᱮᱡ ᱥᱮᱨᱮᱧ ᱦᱩᱭᱮᱱ, ᱨᱚᱲ ᱞᱟᱸᱫᱟ ᱦᱩᱭᱮᱱ, ᱟᱨ ᱡᱟᱦᱟᱱᱟᱜ ᱜᱮ ᱫᱚᱠᱟᱱ ᱵᱟᱡᱟᱨ ᱦᱩᱭᱮᱱ, ᱚᱸᱰᱮᱱᱟᱜ ᱯᱨᱳᱜᱨᱟᱢ ᱵᱷᱤᱛᱨᱤ ᱨᱮ ᱡᱮᱦᱮᱛᱩ ᱱᱟᱜ ᱠᱚᱨᱟᱣ ᱦᱩᱭᱩᱜ ᱠᱟᱱᱟ, ᱚᱸᱰᱮ ᱪᱟᱞᱟᱣ ᱠᱟᱛᱮ ᱩᱱᱠᱩ ᱠᱚ ᱡᱮᱛᱤ ᱦᱚᱲ ᱠᱚ ᱪᱟᱞᱟᱣ ᱠᱚᱜᱼᱟ ᱥᱮ, ᱩᱱᱠᱩ ᱡᱷᱚᱛᱚ ᱦᱚᱲ ᱜᱮ ᱠᱩᱞᱤ ᱫᱚᱨᱠᱟᱨ ᱠᱟᱱᱟ᱾ ᱢᱤᱫᱴᱟᱝ ᱢᱤᱫᱴᱟᱝ, ᱡᱩᱫᱤ ᱢᱤᱱᱤᱢᱟᱢ ᱡᱟᱦᱟᱸ ᱛᱤᱱᱟᱹᱜ ᱥᱛᱷᱟᱱ ᱨᱮᱜᱮ ᱦᱩᱞ ᱦᱩᱭᱩᱜ ᱠᱟᱱᱟ, ᱦᱩᱞ ᱢᱟᱱᱮ ᱥᱤᱫᱩ ᱠᱟᱹᱱᱦᱩ ᱢᱩᱴᱷᱟᱹᱱ ᱛᱟᱹᱠᱤᱱ ᱵᱚᱸᱜᱟ ᱵᱩᱨᱩ ᱦᱩᱭᱩᱜ ᱠᱟᱱᱟ, ᱯᱨᱳᱜᱨᱟᱢ ᱵᱮᱱᱟᱣ ᱠᱟᱱᱟ, ᱚᱱᱟ ᱠᱚ ᱥᱛᱷᱟᱱ ᱨᱮ ᱪᱟᱞᱟᱣ ᱠᱟᱛᱮ ᱡᱷᱚᱛᱚ ᱦᱚᱲᱟᱜ ᱢᱟᱱᱮ ᱤᱫᱤ ᱫᱚᱨᱠᱟᱨ ᱠᱟᱱᱟ᱾ ᱡᱮ ᱪᱮᱫ ᱤᱫᱤ ᱫᱚᱨᱠᱟᱨ ᱠᱟᱱᱟ, ᱡᱮ ᱢᱤᱢᱤᱫᱴᱟᱝ ᱦᱚᱲ ᱦᱚᱸ ᱠᱩᱞᱤ ᱫᱚ ᱦᱩᱭᱩᱜ ᱫᱚᱨᱠᱟᱨ, ᱠᱩᱲᱤ ᱴᱟᱭ, ᱵᱩᱲᱦᱤ ᱴᱟᱭ, ᱦᱟᱲᱟᱢ ᱴᱟᱭ, ᱜᱤᱫᱽᱨᱟᱹ ᱴᱟᱭ, ᱡᱷᱚᱛᱚ ᱦᱚᱲ ᱠᱚᱜᱮ᱾ ᱟᱨ ᱚᱠᱚᱭ ᱠᱚ ᱢᱟᱱᱮ ᱯᱨᱳᱜᱨᱟᱢ ᱠᱚ ᱠᱚᱨᱟᱣᱮᱫᱼᱟ, ᱩᱱᱠᱩ ᱠᱚᱦᱚᱸ ᱠᱩᱞᱤ ᱦᱩᱭᱩᱜ ᱫᱚᱨᱠᱟᱨ᱾ ᱟᱨ ᱚᱸᱰᱮ ᱠᱩᱞᱤ ᱦᱩᱭᱩᱜ ᱫᱚᱨᱠᱟᱨ, ᱱᱚᱰᱮ ᱪᱮᱫ ᱵᱚᱸᱜᱟ ᱦᱩᱭᱩᱜ ᱠᱟᱱᱟ ᱟᱨ ᱱᱩᱠᱤᱱᱟᱜ ᱵᱟᱨᱮ ᱛᱮᱯᱮ ᱪᱮᱫ ᱯᱮ ᱵᱟᱲᱟᱭᱟ ᱯᱮ ᱥᱮ ᱵᱟᱝ, ᱱᱚᱰᱮ ᱪᱤᱞᱤ ᱠᱚ ᱵᱚᱸᱜᱟ ᱟᱭ ᱠᱟᱱᱟ ᱠᱚ, ᱟᱹᱠᱤᱱ ᱪᱮᱫ ᱠᱷᱟᱹᱛᱤᱨ ᱠᱤᱱ ᱵᱚᱸᱜᱟ ᱠᱤᱱ ᱧᱟᱢᱮᱫᱼᱟ ᱠᱤᱱ᱾ ᱟᱨ ᱚᱸᱰᱮ ᱢᱟᱱᱮ ᱱᱩᱱ ᱰᱷᱮᱨ ᱠᱚᱥᱪᱮᱱ ᱵᱮᱱᱟᱣ ᱠᱟᱛᱮ ᱪᱟᱞᱟᱣ ᱦᱩᱭᱩᱜ ᱢᱟ᱾ ᱡᱮᱢᱚᱱ ᱡᱟᱦᱟᱸᱭ ᱜᱮ ᱢᱤᱫ ᱦᱚᱲ ᱠᱩᱞᱤᱭᱮᱭᱟᱢ, ᱡᱩᱫᱤ ᱮᱱᱥᱟᱨ ᱵᱟᱭ ᱨᱩᱣᱟᱹᱲ ᱞᱮᱜᱼᱟ, ᱮᱱᱠᱷᱟᱱ ᱫᱚ ᱚᱸᱰᱮ ᱞᱟᱹᱭ ᱛᱟᱨᱟ ᱦᱚᱸ ᱫᱚᱨᱠᱟᱨᱚᱜ ᱠᱟᱱᱟ᱾ ᱡᱮᱢᱚᱱ ᱟᱹᱜᱩ ᱠᱚᱣᱟᱭ ᱡᱟᱦᱟᱸ ᱨᱮᱜᱮ ᱥᱟᱢᱱᱟᱭᱟ, ᱚᱱᱟ ᱠᱚ ᱩᱭᱦᱟᱹᱨ ᱠᱟᱜ ᱢᱟ ᱡᱮ ᱱᱤᱡᱮ ᱠᱚᱦᱚᱸ ᱢᱟᱱᱮ ᱱᱤᱱᱟᱹᱜ ᱩᱭᱦᱟᱹᱨ ᱠᱟᱛᱮ ᱪᱟᱞᱟᱜ ᱢᱟ ᱚᱲᱟᱜ ᱛᱮ ᱨᱩᱣᱟᱹᱲ ᱢᱟ ᱚᱸᱰᱮ ᱠᱷᱚᱱᱟᱜ, ᱡᱮ ᱤᱧ ᱚᱸᱰᱮ ᱪᱟᱞᱟᱣ ᱞᱮᱱᱟ, ᱱᱚᱝᱠᱟ ᱠᱚ ᱠᱩᱞᱤ ᱠᱤᱫᱤᱧᱟ ᱠᱚ, ᱡᱮᱦᱮᱛᱩ ᱵᱟᱹᱧ ᱞᱟᱹᱭ ᱫᱟᱲᱮ ᱟᱠᱟᱫᱼᱟ, ᱟᱨ ᱱᱚᱣᱟ ᱦᱚᱸ ᱞᱟᱹᱭ ᱠᱟᱫᱤᱧᱟ ᱠᱚ, ᱩᱱᱤ ᱫᱚ ᱡᱮ ᱢᱟᱱᱮ ᱵᱟᱠᱚ ᱢᱮᱱᱟ ᱠᱚ, ᱡᱟᱦᱟᱸ ᱨᱮᱢ ᱪᱟᱞᱟᱜᱼᱟ, ᱵᱟᱢ ᱞᱟᱹᱭ ᱫᱟᱲᱮᱭᱟᱜ ᱢᱟᱱᱮ ᱫᱚ ᱟᱡ ᱮ ᱞᱟᱹᱭ ᱟᱠᱟᱫ ᱢᱮ, ᱢᱟᱱᱮ ᱩᱭᱦᱟᱹᱨ ᱠᱟᱛᱮᱢ ᱪᱟᱞᱟᱜᱼᱟ, ᱵᱟᱝᱟ ᱤᱧ ᱚᱸᱰᱮᱧ ᱪᱟᱞᱟᱣ ᱛᱟᱦᱮᱸ, ᱱᱚᱝᱠᱟ ᱠᱩᱞᱤ ᱠᱤᱫᱤᱧᱟ ᱠᱚ, ᱱᱚᱝᱠᱟ ᱠᱚ ᱵᱟᱹᱧ ᱞᱟᱹᱭ ᱫᱟᱲᱮᱭᱟᱜ ᱛᱮᱠᱚ ᱱᱚᱝᱠᱟ ᱠᱚ ᱞᱟᱹᱭ ᱟᱹᱫᱤᱧᱟ ᱠᱚ ᱢᱮᱱᱛᱮ, ᱟᱨ ᱱᱩᱠᱤᱱ ᱫᱚ ᱱᱚᱝᱠᱟᱱ ᱠᱟᱱᱟ ᱠᱤᱱ ᱢᱮᱱᱛᱮ᱾ ᱢᱟᱱᱮ ᱢᱤᱫ ᱦᱚᱲ ᱡᱩᱫᱤ ᱚᱱᱟ ᱥᱛᱷᱟᱱ ᱨᱮ ᱚᱱᱟᱭ ᱧᱟᱢᱟ ᱥᱮ, ᱚᱸᱰᱮ ᱩᱱᱤ ᱦᱚᱲ ᱜᱮ ᱟᱹᱛᱩ ᱨᱮ ᱪᱟᱞᱟᱣ ᱠᱟᱛᱮ ᱡᱷᱚᱛᱚ ᱦᱚᱲᱮ ᱞᱟᱹᱭ ᱟᱠᱚᱣᱟ, ᱚᱴᱳᱢᱮᱴᱤᱠ ᱱᱚᱣᱟ ᱫᱚ ᱵᱮᱱᱟᱜᱼᱟ᱾ ᱡᱷᱚᱛᱚ ᱦᱚᱲ ᱞᱟᱹᱭ ᱟᱠᱚ, ᱵᱟᱝ ᱤᱧ ᱚᱸᱰᱮ ᱪᱟᱞᱟᱣ ᱛᱟᱦᱮᱸ, ᱱᱚᱝᱠᱟ ᱠᱚ ᱠᱩᱞᱤᱧ ᱠᱟᱱ ᱛᱟᱦᱮᱸᱫ ᱠᱚ, ᱚᱸᱰᱮ ᱱᱚᱝᱠᱟ ᱱᱚᱝᱠᱟ ᱠᱚ ᱞᱟᱹᱭ ᱟᱹᱫᱤᱧᱟ ᱢᱮᱱᱛᱮ᱾ ᱡᱷᱚᱛᱚ ᱦᱚᱲ ᱠᱚ ᱵᱟᱰᱟᱭ ᱫᱚᱨᱠᱟᱨ᱾ ᱟᱨ ᱵᱟᱠᱷᱟᱱ ᱫᱚ ᱠᱷᱟᱹᱞᱤ ᱟᱵᱚ ᱦᱩᱞ ᱢᱟᱦᱟ ᱢᱟᱱᱟᱣ ᱠᱟᱛᱮ, ᱥᱤᱫᱩ ᱠᱟᱹᱱᱦᱩᱣᱟᱜ ᱢᱩᱴᱷᱟᱹᱱ ᱨᱮ ᱵᱚᱸᱜᱟ ᱵᱩᱨᱩ ᱠᱟᱛᱮ, ᱧᱮᱞ ᱥᱩᱢᱩᱝ ᱛᱮ ᱟᱨ ᱨᱩᱣᱟᱹᱲ ᱦᱤᱡᱩᱜᱼᱟ ᱟᱨ ᱨᱟᱹᱥᱠᱟᱹ ᱢᱚᱱᱮ ᱜᱚᱴᱟᱞ ᱦᱟᱺᱰᱤ ᱯᱟᱹᱣᱨᱟᱹ ᱧᱩ ᱠᱟᱛᱮ, ᱮᱱᱮᱡ ᱥᱮᱨᱮᱧ ᱠᱟᱛᱮ ᱨᱩᱣᱟᱹᱲ ᱦᱤᱡᱩᱜᱼᱟ, ᱢᱟᱱᱮ ᱩᱱᱠᱤᱱ ᱪᱮᱫ ᱠᱤᱱ ᱪᱤᱠᱟᱹ ᱞᱮᱫᱼᱟ ᱥᱮ ᱟᱵᱚ ᱵᱟᱠᱷᱨᱟ ᱪᱮᱫ ᱠᱤᱱ ᱪᱤᱠᱟᱹ ᱞᱮᱫᱼᱟ, ᱚᱠᱚᱭ ᱩᱭᱦᱟᱹᱨ ᱜᱮ ᱵᱟᱝ ᱛᱟᱦᱮᱱᱟ᱾ ᱦᱚᱸ, ᱢᱤᱫᱴᱤᱡ ᱪᱟᱞᱟᱜ ᱠᱟᱱᱟ ᱯᱟᱨᱟᱵᱽ ᱞᱮᱠᱟ, ᱵᱟᱥ ᱫᱟᱬᱟ ᱵᱟᱲᱟ ᱠᱮᱫ ᱨᱩᱣᱟᱹᱲ ᱦᱮᱡ ᱮᱱᱟ, ᱱᱚᱝᱠᱟ ᱜᱮ ᱢᱚᱱᱮ ᱜᱚᱴᱟᱞ ᱦᱩᱭᱩᱜᱼᱟ᱾ ᱟᱨ ᱟᱹᱞᱤᱧ ᱯᱟᱦᱴᱟ ᱠᱷᱚᱱᱟᱜ ᱵᱟᱹᱲᱛᱤ ᱠᱷᱚᱱᱟᱜ ᱨᱤᱠᱩᱭᱮᱥᱴ ᱛᱟᱦᱮᱱᱟ, ᱟᱵᱚ ᱱᱚᱣᱟ ᱦᱩᱞ ᱢᱟᱦᱟ ᱡᱟᱦᱟᱸ ᱨᱮᱜᱮ ᱢᱟᱱᱟᱣ ᱦᱚᱪᱚᱱ, ᱡᱟᱦᱟᱸ ᱥᱛᱷᱟᱱ ᱨᱮᱜᱮ, ᱦᱩᱰᱤᱧ ᱦᱩᱰᱤᱧ ᱦᱩᱭ ᱦᱚᱪᱚᱱ, ᱢᱟᱨᱟᱝ ᱩᱛᱟᱹᱨ ᱦᱩᱭ ᱦᱚᱪᱚᱱ, ᱚᱸᱰᱮ ᱟᱵᱚ ᱯᱨᱟᱭ ᱩᱲᱤᱭᱟ ᱪᱮᱱᱮᱞ ᱠᱚᱫᱚ ᱵᱟᱠᱚ ᱪᱟᱞᱟᱜ ᱠᱟᱱᱟ ᱠᱚ, ᱥᱟᱱᱛᱟᱲ ᱦᱚᱲ ᱠᱚ ᱪᱟᱞᱟᱜ ᱠᱟᱱᱟ ᱠᱚ᱾ ᱟᱨ ᱡᱟᱹᱛᱤ ᱜᱮ ᱥᱟᱱᱛᱟᱲ ᱦᱚᱲ ᱠᱚ ᱪᱟᱞᱟᱜ ᱠᱟᱱᱟ ᱠᱚ, ᱩᱱᱠᱩ ᱩᱲᱤᱭᱟ ᱠᱚᱠᱚ, ᱢᱟᱱᱮ ᱩᱲᱤᱭᱟ ᱵᱞᱚᱜ ᱠᱚ ᱠᱚᱨᱟᱣᱮᱫᱼᱟ ᱠᱚ ᱥᱟᱱᱛᱟᱲ ᱦᱚᱲ ᱜᱮ, ᱩᱱᱠᱩ ᱠᱚᱦᱚᱸ ᱚᱸᱰᱮ ᱢᱟᱱᱮ ᱱᱚᱣᱟ ᱢᱮᱥᱮᱡᱽ ᱠᱚ ᱩᱲᱤᱭᱟ ᱦᱚᱲ ᱠᱚ ᱞᱟᱹᱭ ᱟᱠᱚ ᱞᱟᱹᱜᱤᱫ ᱛᱮ, ᱢᱟᱱᱮ ᱱᱩᱠᱤᱱ ᱱᱚᱝᱠᱟ ᱠᱤᱱ ᱠᱟᱹᱢᱤ ᱞᱮᱫᱟ, ᱱᱚᱣᱟ ᱵᱤᱥᱚᱭ ᱛᱮᱠᱤᱱ ᱠᱟᱹᱢᱤ ᱞᱮᱫᱟ, ᱩᱱᱠᱩ ᱦᱚᱸ ᱡᱩᱫᱤ ᱤᱱᱯᱷᱚᱨᱢᱮᱥᱚᱱ ᱮᱢ ᱦᱩᱭᱩᱜᱼᱟ, ᱩᱱᱠᱩ ᱠᱚ ᱵᱟᱰᱟᱭ ᱦᱚᱪᱚ ᱫᱚᱨᱠᱟᱨ ᱠᱟᱱᱟ᱾ ᱚᱱᱟ ᱥᱟᱞᱟᱜ ᱛᱮ ᱟᱵᱚ ᱨᱮᱱ ᱡᱟᱹᱛᱤ ᱠᱤ ᱤᱭᱩᱴᱩᱵᱟᱨ ᱠᱚ, ᱢᱤᱰᱤᱭᱟ ᱵᱟᱞᱟ ᱠᱚ ᱟᱨ ᱢᱟᱱᱮ ᱱᱤᱭᱩᱡᱽ ᱠᱚᱵᱷᱚᱨ ᱠᱚ, ᱩᱱᱠᱩ ᱠᱚᱦᱚᱸ ᱡᱮ ᱱᱤᱱᱟᱹᱜ ᱩᱭᱦᱟᱹᱨ ᱢᱟᱠᱚ, ᱱᱤᱛᱚᱜ ᱡᱟᱹᱛᱤ ᱠᱤ ᱵᱞᱚᱜ ᱦᱚᱲ ᱛᱟᱵᱚᱱ ᱢᱮᱱᱟᱜ ᱠᱚᱣᱟ, ᱡᱟᱹᱛᱤ ᱠᱤ ᱤᱭᱩᱴᱩᱵᱟᱨ ᱵᱞᱚᱜᱟᱨ ᱠᱚ ᱢᱮᱱᱟᱜ ᱠᱚᱣᱟ, ᱠᱟᱹᱴᱤᱡ ᱠᱟᱹᱴᱤᱡᱟᱜ ᱠᱚ ᱠᱚᱨᱟᱣᱮᱫ ᱛᱟᱵᱚᱱᱟ, ᱩᱱᱠᱩ ᱠᱚ ᱱᱚᱣᱟ ᱨᱟᱛ ᱨᱮ ᱡᱟᱹᱛᱤ ᱠᱤ ᱨᱟᱛ ᱢᱮᱱᱟᱜᱼᱟ, ᱟᱵᱚ ᱡᱷᱚᱛᱚ ᱨᱟᱛ ᱨᱮᱜᱮ ᱠᱚ ᱪᱟᱞᱟᱣ ᱠᱟᱛᱮ ᱠᱚ ᱢᱟᱱᱮ ᱱᱚᱜᱼᱚ ᱱᱚᱝᱠᱟ ᱠᱚ ᱢᱟᱱᱮ ᱜᱚᱦᱚᱲᱮᱜᱼᱟ ᱠᱚ, ᱱᱚᱝᱠᱟ ᱠᱚ ᱵᱮᱱᱟᱣ ᱟᱠᱟᱫᱼᱟ ᱠᱚ ᱟᱨ ᱱᱩᱱᱟᱹᱜ ᱰᱷᱮᱨ ᱦᱚᱲ ᱠᱚ ᱡᱟᱣᱨᱟ ᱠᱟᱱᱟ ᱠᱚ ᱟᱨ ᱢᱟᱱᱮ ᱱᱚᱝᱠᱟ ᱢᱮᱞᱟ ᱪᱟᱹᱞᱩ ᱟᱠᱟᱱᱟ, ᱡᱷᱚᱛᱚ ᱡᱤᱱᱤᱥ ᱠᱚ ᱠᱚᱵᱷᱚᱨᱮᱜᱼᱟ ᱠᱚ ᱚᱸᱰᱮ᱾ ᱟᱨ ᱡᱮᱦᱮᱛᱩ ᱚᱱᱟ ᱫᱚ ᱢᱟᱱᱮ ᱟᱵᱚ ᱥᱟᱱᱛᱟᱲ ᱤᱫᱤ ᱠᱟᱛᱮ ᱨᱮᱦᱚᱸ ᱜᱮ ᱢᱤᱫᱴᱤᱡ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ, ᱢᱟᱱᱮ ᱟᱵᱚ ᱥᱟᱱᱛᱟᱲ ᱦᱚᱲ ᱦᱚᱸ ᱚᱱᱟ ᱡᱤᱱᱤᱥ ᱨᱮᱵᱚᱱ ᱯᱨᱚᱪᱟᱨᱮᱜᱼᱟ, ᱡᱟᱦᱟᱸ ᱯᱷᱚᱲᱚ ᱠᱤ ᱚᱸᱰᱮ ᱪᱟᱞᱟᱣ ᱠᱟᱛᱮ ᱡᱷᱚᱛᱚ ᱦᱚᱲ ᱵᱚᱱ ᱵᱟᱲᱟᱭ ᱦᱚᱪᱚᱭᱮᱫ ᱠᱚᱣᱟ ᱡᱮ ᱵᱟᱝᱟ ᱩᱱᱠᱩ ᱟᱹᱫᱤᱵᱟᱹᱥᱤ ᱦᱚᱲ ᱠᱚᱦᱚᱸ ᱦᱤᱱᱫᱩ ᱠᱟᱱᱟ ᱠᱚ, ᱡᱟᱦᱟᱸ ᱯᱷᱚᱲᱚ ᱠᱤ ᱪᱟᱞᱟᱣ ᱠᱟᱛᱮ ᱠᱚ ᱟᱞᱮᱭᱟᱜ ᱠᱚ ᱢᱟᱱᱮ ᱯᱨᱚᱪᱟᱨᱮᱜᱼᱟ ᱠᱚ ᱢᱮᱱᱛᱮ᱾ ᱟᱫᱚ ᱚᱱᱟ ᱢᱟ ᱱᱤᱡᱮᱨᱟᱜ ᱜᱮ ᱦᱟᱸᱜ ᱯᱩᱭᱥᱟᱹ, ᱢᱟᱱᱮ ᱪᱮᱫ ᱠᱚ ᱢᱮᱱᱟ ᱠᱚ, ᱡᱮᱦᱮᱛᱩ ᱵᱞᱚᱜᱟᱨ ᱠᱟᱱᱟᱢ ᱦᱟᱸᱜ, ᱚᱱᱟ ᱢᱟ ᱚᱠᱟ ᱠᱚᱢ ᱵᱮᱱᱟᱣᱟ, ᱚᱠᱟ ᱠᱚᱢ ᱵᱟᱢ ᱵᱮᱱᱟᱣᱟ, ᱚᱱᱟ ᱢᱟ ᱪᱮ ᱟᱯᱮ ᱪᱮᱛᱟᱱ ᱨᱮ ᱰᱤᱯᱮᱱᱰ ᱮᱜᱼᱟᱭ᱾ ᱟᱫᱚ ᱟᱹᱞᱤᱧᱟᱜ ᱩᱭᱦᱟᱹᱨ ᱛᱮᱫᱚ ᱱᱚᱜᱼᱚ ᱱᱚᱝᱠᱟ ᱚᱱᱟ ᱠᱚ ᱯᱨᱚᱥᱟᱨᱚᱜ ᱠᱟᱱ ᱜᱮᱭᱟ᱾ ᱟᱫᱚ ᱚᱱᱟ ᱠᱚ ᱯᱨᱚᱥᱟᱨ ᱚᱠᱟ ᱞᱮᱠᱟ ᱯᱨᱚᱥᱟᱨ ᱦᱩᱭᱩᱜ ᱠᱟᱱᱟ, ᱚᱱᱠᱟ ᱜᱮ ᱡᱮᱢᱛᱤ ᱟᱵᱚᱣᱟᱜ ᱦᱩᱞ ᱢᱟᱦᱟ ᱚᱱᱠᱟ ᱜᱮ ᱡᱩᱫᱤ ᱯᱨᱚᱥᱟᱨ ᱦᱩᱭᱩᱜ ᱠᱷᱟᱱ ᱫᱚ ᱟᱹᱰᱤ ᱵᱷᱟᱹᱜᱤ ᱦᱩᱭᱩᱜᱼᱟ᱾ ᱢᱟᱱᱮ ᱟᱵᱚ ᱡᱷᱚᱛᱚ ᱦᱚᱲ ᱤᱫᱤ ᱠᱟᱛᱮ, ᱢᱟᱱᱮ ᱱᱩᱠᱤᱱ ᱥᱤᱫᱷᱩ ᱠᱟᱹᱱᱦᱩᱣᱟᱜ ᱦᱩᱞ ᱵᱤᱥᱚᱭ ᱛᱮ ᱡᱷᱚᱛᱚ ᱤᱭᱩᱴᱩᱵᱟᱨ ᱜᱮ, ᱵᱞᱚᱜᱟᱨ ᱦᱩᱭᱮᱱ, ᱡᱟᱦᱟᱱᱟᱜ ᱦᱩᱭᱮᱱ, ᱡᱟᱦᱟᱸ ᱠᱤᱪᱷᱩ ᱜᱮ ᱤᱭᱩᱴᱩᱵᱽ ᱡᱮᱛᱮ ᱜᱮ ᱪᱟᱹᱞᱩᱭᱮᱫᱼᱟ ᱠᱚ, ᱮᱱᱛᱮ ᱢᱟᱱᱮ ᱟᱵᱚ ᱵᱮᱱᱟᱣ ᱟᱠᱟᱫᱼᱟ ᱠᱚ ᱱᱟᱦᱟᱜ ᱤᱭᱩᱴᱩᱵᱽ ᱪᱮᱱᱮᱞ ᱠᱚ, ᱩᱱᱠᱩ ᱤᱭᱩᱴᱩᱵᱽ ᱪᱮᱱᱮᱞ ᱢᱟᱫᱽᱫᱷᱚᱢ ᱛᱮᱜᱮ ᱡᱷᱚᱛᱚ ᱦᱚᱲ ᱡᱩᱫᱤ ᱵᱚᱱ ᱢᱟᱱᱮ ᱪᱮᱥᱴᱟᱭᱟᱵᱚᱱ, ᱟᱨ ᱡᱷᱚᱛᱚ ᱦᱚᱲᱟᱜ ᱤᱭᱩᱴᱩᱵᱽ ᱪᱮᱱᱮᱞ ᱨᱮᱜᱮ ᱢᱟᱱᱮ ᱡᱷᱚᱛᱚ ᱦᱚᱲ ᱤᱱᱯᱷᱚᱨᱢᱮᱥᱚᱱ ᱵᱚᱱ ᱮᱢᱟ ᱠᱚᱣᱟ ᱡᱮ ᱥᱤᱫᱩ ᱠᱟᱹᱱᱦᱩ ᱛᱟᱹᱠᱤᱱ ᱚᱠᱟ ᱞᱮᱠᱟ ᱠᱟᱹᱢᱤ ᱞᱟᱜᱼᱟ ᱠᱤᱱ, ᱟᱵᱚ ᱪᱮᱫ ᱵᱤᱥᱚᱭ ᱠᱤᱱ ᱠᱟᱹᱢᱤ ᱞᱟᱜᱼᱟ ᱠᱤᱱ, ᱚᱠᱟ ᱨᱮᱠᱤᱱ ᱡᱟᱱᱟᱢ ᱞᱮᱱᱟ, ᱪᱮᱫ ᱠᱤᱱ ᱪᱤᱠᱟᱹᱭᱮᱫ ᱛᱟᱦᱮᱸᱫ ᱠᱤᱱ, ᱚᱠᱟ ᱞᱮᱠᱟ ᱦᱟᱨᱠᱮᱛ ᱥᱟᱥᱮᱛ ᱠᱟᱛᱮ ᱫᱤᱥᱚᱢ ᱦᱚᱲ ᱠᱤᱱ ᱵᱟᱧᱪᱟᱣᱮᱫ ᱠᱚ ᱛᱟᱦᱮᱸᱫ ᱠᱤᱱ᱾ ᱱᱚᱣᱟ ᱵᱷᱤᱰᱤᱭᱳ ᱠᱚ ᱡᱩᱫᱤ ᱢᱟᱱᱮ ᱠᱟᱹᱴᱤᱡ ᱠᱟᱹᱴᱤᱡ, ᱢᱟᱱᱮ ᱠᱟᱹᱴᱤᱡ ᱠᱟᱹᱴᱤᱡ ᱢᱟ ᱵᱟᱝᱟ, ᱢᱤᱫᱴᱟᱝ ᱵᱷᱤᱰᱤᱭᱳ ᱨᱮ ᱡᱩᱫᱤ ᱡᱚᱛᱚ ᱦᱚᱲ ᱜᱮ ᱵᱞᱚᱜ ᱟᱠᱟᱨ ᱛᱮ ᱦᱩᱭᱩᱜ, ᱡᱟᱦᱟᱱᱟᱜ ᱟᱠᱟᱨ ᱛᱮᱜᱮ ᱦᱩᱭᱩᱜ, ᱰᱤᱥᱠᱟᱥ ᱠᱟᱛᱮ ᱟᱵᱚᱨᱮᱱ ᱡᱟᱹᱛᱤ ᱜᱮ ᱦᱚᱲ ᱱᱟᱦᱟᱜ ᱱᱚᱣᱟ ᱥᱟᱱᱛᱟᱲ ᱛᱮ ᱨᱚᱲ ᱢᱟᱱᱮ ᱥᱟᱱᱛᱟᱲ ᱱᱟᱦᱟᱜ ᱠᱚ ᱧᱮᱞᱟ ᱠᱚ, ᱚᱠᱚᱭ ᱠᱚ ᱪᱟᱞᱟᱣ ᱠᱚ ᱵᱟᱝ ᱪᱟᱞᱟᱣ ᱠᱚ ᱵᱟᱠᱚ ᱵᱟᱲᱟᱭ ᱠᱷᱟᱱ ᱵᱟᱲᱟᱭ ᱠᱚ, ᱱᱤᱛᱚᱜ ᱢᱟ ᱥᱳᱥᱟᱞ ᱢᱤᱰᱤᱭᱟ ᱨᱮ ᱡᱩᱜᱽ ᱠᱟᱱᱟ, ᱡᱷᱚᱛᱚ ᱦᱚᱲ ᱠᱚ ᱧᱟᱢ ᱟᱠᱚ ᱡᱮ ᱢᱟᱱᱮ ᱦᱳᱭ ᱱᱩᱠᱤᱱ ᱫᱚ ᱟᱞᱮᱨᱮᱱ ᱦᱚᱲ ᱠᱟᱱᱟ ᱠᱤᱱ ᱟᱨ ᱱᱚᱝᱠᱟ ᱠᱤᱱ ᱟᱞᱮ ᱞᱟᱹᱜᱤᱫ ᱠᱤᱱ ᱞᱟᱹᱲᱦᱟᱹᱭ ᱞᱟᱜ ᱠᱤᱱ ᱢᱮᱱᱛᱮ᱾ ᱟᱫᱚ ᱚᱱᱟ ᱠᱚ ᱞᱤᱧ ᱰᱷᱮᱨ ᱞᱤᱧ ᱩᱭᱦᱟᱹᱨᱟᱞᱤᱧ ᱡᱮ ᱱᱚᱝᱠᱟ ᱛᱮᱦᱚᱸ ᱚᱱᱠᱟ ᱯᱨᱚᱥᱟᱨ ᱦᱩᱭᱩᱜ ᱢᱟ ᱟᱨ ᱩᱱᱠᱩ ᱦᱚᱸᱠᱚ ᱵᱟᱲᱟᱭ ᱫᱟᱲᱮᱭᱟᱜ ᱢᱟᱠᱚ᱾ ᱟᱵᱚᱨᱮᱱ ᱡᱟᱹᱛᱤ ᱦᱚᱲ ᱵᱟᱠᱚ ᱵᱟᱲᱟᱭ ᱫᱟᱲᱮᱭᱟᱜ ᱠᱟᱱᱟ, ᱩᱱᱠᱩ ᱦᱚᱸᱠᱚ ᱵᱟᱲᱟᱭ ᱫᱟᱲᱮᱭᱟᱜ ᱢᱟᱠᱚ ᱡᱮ ᱵᱟᱝᱟ ᱱᱩᱱᱟᱹᱜ ᱠᱚᱥᱴᱚ ᱵᱚᱱ ᱛᱟᱦᱮᱸ ᱠᱟᱱᱟ ᱠᱚ ᱢᱮᱱᱛᱮ᱾ ᱟᱨ ᱮᱴᱟᱜ ᱥᱮᱱ ᱜᱚᱦᱚᱲᱚᱜ ᱵᱟᱫᱟᱞ ᱛᱮ, ᱢᱮᱱᱫᱚ ᱪᱷᱟᱹᱛᱤᱠ ᱡᱟᱹᱛᱤ ᱥᱮᱱ, ᱮᱴᱟᱜ ᱨᱮᱱ ᱵᱚᱸᱜᱟ ᱵᱩᱨᱩ ᱥᱮᱵᱟ ᱫᱮᱵᱟ ᱠᱤ ᱮᱴᱟᱜ ᱨᱮᱱ ᱡᱟᱹᱛᱤ ᱠᱤ ᱥᱚᱦᱤᱫ ᱟᱠᱟᱱ ᱠᱚ ᱦᱚᱲ ᱠᱚ, ᱩᱱᱠᱩ ᱠᱚ ᱡᱮᱢᱛᱤ ᱢᱟᱱᱮ ᱚᱠᱟ ᱞᱮᱠᱟ ᱠᱚ ᱩᱭᱦᱟᱹᱨᱮᱫ ᱠᱚ, ᱯᱨᱚᱛᱮᱠ ᱵᱚᱨᱥᱚ ᱡᱚᱛᱚ ᱦᱚᱲ ᱠᱚ ᱵᱟᱰᱟᱭᱟᱠᱚ, ᱫᱤᱠᱩ ᱪᱷᱟᱹᱛᱤᱠ ᱨᱮᱱ ᱦᱚᱲ ᱚᱠᱟ ᱞᱮᱠᱟ ᱟᱠᱚᱨᱮᱱ ᱦᱚᱲ ᱡᱚᱛᱚ ᱦᱚᱲ ᱠᱚ ᱢᱟᱱᱮ ᱵᱟᱰᱟᱭᱟᱠᱚ ᱡᱮ ᱵᱟᱝᱟ ᱱᱩᱠᱩ ᱫᱚ ᱟᱞᱮᱨᱮᱱ ᱦᱚᱲ ᱠᱟᱱᱟ ᱠᱚ, ᱟᱞᱮ ᱞᱟᱹᱜᱤᱫ ᱱᱚᱝᱠᱟ ᱱᱚᱝᱠᱟ ᱠᱚ ᱠᱟᱹᱢᱤ ᱟᱠᱟᱫᱼᱟ ᱠᱚ᱾ ᱢᱚᱱᱮ ᱨᱮ ᱡᱤᱞ ᱡᱟᱝ ᱨᱮ ᱵᱚᱦᱚᱜ ᱨᱮ ᱡᱷᱚᱛᱚ ᱨᱮ ᱵᱷᱤᱡᱟᱹᱣ ᱩᱛᱟᱹᱨ ᱟᱠᱟᱱ ᱛᱟᱠᱚᱣᱟ ᱡᱮ ᱱᱩᱠᱩ ᱫᱚ ᱟᱞᱮ ᱞᱟᱹᱜᱤᱫ ᱡᱤᱵᱚᱱ ᱠᱚ ᱮᱢ ᱟᱠᱟᱫᱼᱟ ᱢᱮᱱᱛᱮ᱾ ᱚᱱᱠᱟ ᱜᱮ ᱟᱵᱚ ᱥᱟᱱᱛᱟᱲ ᱨᱮᱱᱟᱜ ᱡᱟᱹᱛᱤ ᱠᱤ ᱦᱚᱲ ᱢᱮᱱᱟᱜ ᱵᱚᱱᱟ, ᱥᱟᱱᱛᱟᱲ ᱢᱟᱭᱟᱢ ᱨᱮᱦᱚᱸ ᱱᱚᱝᱠᱟ ᱜᱮ ᱜᱟᱵᱟᱣ ᱩᱛᱟᱹᱨᱚᱜ ᱢᱟ ᱢᱚᱱᱮ ᱵᱷᱤᱛᱤᱨ ᱨᱮ, ᱡᱮ ᱦᱚᱲᱢᱚ ᱡᱤᱞ ᱡᱟᱝ ᱵᱷᱤᱛᱤᱨ ᱵᱷᱤᱡᱟᱹᱣ ᱩᱛᱟᱹᱨᱚᱜ ᱢᱟ ᱡᱮ ᱱᱩᱠᱩ ᱟᱵᱚᱨᱮᱱ ᱡᱟᱹᱛᱤ ᱠᱤ ᱥᱚᱦᱤᱫ ᱟᱠᱟᱱ ᱠᱚ ᱯᱩᱨᱩ ᱢᱟᱱᱮ ᱦᱚᱲ ᱛᱟᱵᱚᱱ ᱢᱟᱨᱟᱝ ᱢᱟᱨᱟᱝ ᱠᱟᱹᱢᱤ ᱦᱚᱴᱚ ᱠᱟᱛᱮ ᱪᱟᱞᱟᱣ ᱟᱠᱟᱱᱟ ᱠᱚ, ᱩᱱᱠᱩᱣᱟᱜ ᱢᱚᱱᱮ ᱨᱮ ᱡᱷᱚᱛᱚ ᱜᱟᱵᱟᱣ ᱩᱛᱟᱹᱨᱚᱜ ᱢᱟ᱾ ᱟᱨ ᱩᱱᱠᱩ ᱪᱮᱫ ᱞᱮᱠᱟᱱ ᱦᱚᱲ ᱠᱚ ᱛᱟᱦᱮᱸ ᱠᱟᱱᱟ, ᱪᱮᱫ ᱞᱮᱠᱟ ᱠᱚ ᱞᱟᱹᱲᱦᱟᱹᱭ ᱞᱟᱜᱼᱟ ᱠᱚ, ᱪᱮᱫ ᱠᱚ ᱪᱤᱠᱟᱹ ᱦᱚᱴᱚ ᱟᱠᱟᱫ ᱞᱮ, ᱩᱱᱠᱩᱣᱟᱜ ᱱᱚᱣᱟ ᱢᱚᱱᱮ ᱠᱟᱛᱷᱟ ᱡᱷᱚᱛᱚ ᱦᱚᱲ ᱩᱭᱦᱟᱹᱨ ᱛᱟᱠᱚ ᱛᱟᱦᱮᱱ ᱢᱟ᱾ ᱟᱫᱚ ᱟᱵᱚ ᱱᱚᱣᱟ ᱤᱫᱤ ᱠᱟᱛᱮ ᱱᱚᱜᱼᱚ ᱱᱚᱝᱠᱟᱱᱟᱜ ᱠᱟᱛᱷᱟ ᱠᱚ ᱞᱟᱹᱭ ᱦᱩᱭᱩᱜ ᱠᱟᱱᱟ᱾ ᱛᱚ ᱱᱚᱣᱟ ᱠᱟᱛᱷᱟ ᱚᱠᱟ ᱞᱮᱠᱟ ᱵᱩᱡᱷᱟᱹᱜ ᱠᱟᱱᱟ ᱥᱮ ᱵᱟᱝ ᱵᱩᱡᱷᱟᱹᱜ ᱠᱟᱱᱟ, ᱟᱹᱞᱤᱧ ᱢᱟ ᱵᱟᱹᱞᱤᱧ ᱵᱟᱲᱟᱭᱟᱞᱤᱧ᱾ ᱛᱚ ᱟᱯᱮ ᱠᱚᱴᱷᱮᱱ ᱨᱤᱠᱩᱭᱮᱥᱴ ᱛᱟᱦᱮᱱᱟ, ᱱᱚᱝᱠᱟ ᱱᱚᱝᱠᱟ ᱡᱟᱛᱮ ᱠᱟᱹᱢᱤ ᱪᱟᱞᱟᱜ ᱢᱟ᱾ ᱟᱨ ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ, ᱟᱨ ᱡᱷᱚᱛᱚ ᱠᱚᱜᱮ ᱡᱟᱹᱥᱛᱤ ᱱᱚᱣᱟ ᱵᱷᱤᱰᱤᱭᱳ ᱵᱟᱝ ᱥᱟᱺᱜᱤᱧ ᱠᱟᱛᱮ ᱞᱟᱭᱤᱠ ᱯᱮ, ᱠᱚᱢᱮᱱᱴ ᱯᱮ, ᱥᱮᱭᱟᱨ ᱯᱮ ᱟᱨ ᱥᱟᱵᱥᱠᱨᱟᱭᱤᱵ ᱠᱟᱜ ᱯᱮ ᱡᱷᱚᱛᱚ ᱠᱷᱚᱱ ᱡᱷᱚᱛᱚ ᱰᱷᱮᱨ ᱠᱷᱚᱱ ᱰᱷᱮᱨ᱾ ᱟᱫᱚ ᱢᱩᱪᱟᱹᱫ ᱵᱮᱲᱟ ᱨᱮ ᱡᱷᱚᱛᱚ ᱦᱚᱲ ᱠᱚᱜᱮ ᱦᱩᱞ ᱡᱚᱦᱟᱨ᱾ ᱟᱫᱚ ᱠᱷᱟᱱ